ᱳᱭᱮᱥᱴ ᱵᱮᱝᱜᱚᱞ ᱢᱩᱨᱥᱤᱫᱟᱵᱟᱫ ᱦᱚᱱᱚᱛ ᱨᱮᱭᱟᱜ ᱱᱚᱵᱚᱜᱨᱟᱢ ᱴᱚᱴᱷᱟ ᱨᱮᱭᱟᱜ ᱯᱟᱠᱤᱨᱟ ᱰᱟᱱᱦᱟ ᱥᱟᱱᱛᱟᱞᱤ ᱢᱤᱰᱤᱭᱟᱢ ᱥᱠᱩᱞ ᱨᱮᱱ ᱯᱟᱹᱴᱷᱩᱣᱟᱹ ᱜᱤᱫᱽᱨᱟᱹ ᱟᱨ ᱜᱟᱨᱡᱮᱱ ᱠᱚ ᱟᱛᱮ ᱱᱚᱵᱚᱜᱨᱟᱢ BDO office ᱠᱚ ᱜᱷᱮᱨᱟᱣ ᱞᱮᱫᱟ᱾ ᱚᱱᱟ ᱦᱟᱭ ᱥᱠᱩᱞ ᱨᱮᱫᱚ ᱢᱟᱪᱮᱫ ᱨᱮᱭᱟᱜ ᱡᱟᱹᱨᱩᱲ ᱢᱮᱱᱟᱜ ᱠᱟᱫᱟ ᱟᱨ ᱚᱱᱟ ᱥᱟᱶᱛᱮ ᱦᱳᱥᱴᱮᱞ ᱨᱮᱭᱟᱜ ᱵᱚᱱᱫᱮᱡᱽ ᱦᱚᱸ ᱞᱟᱹᱠᱛᱤ ᱢᱮᱱᱟᱜ ᱠᱟᱫᱟ ᱟᱨ ᱚᱱᱟ ᱨᱮᱭᱟᱜ ᱫᱟᱹᱵᱤ ᱜᱮ BDO ᱠᱚ ᱵᱟᱲᱟᱭ ᱦᱚᱪᱚ ᱠᱮᱫᱮᱭᱟ᱾ ᱯᱚᱥᱪᱤᱢ ᱵᱟᱝᱞᱟ ᱥᱚᱨᱠᱟᱨ ᱢᱮᱱᱮᱫ CM ᱢᱚᱢᱚᱛᱟ ᱵᱮᱱᱟᱨᱡᱤ ᱫᱚ ᱥᱟᱱᱛᱟᱲ ᱠᱚ ᱩᱛᱱᱟᱹᱣ ᱞᱟᱹᱜᱤᱫ ᱛᱮ ᱥᱮ ᱥᱟᱱᱛᱟᱲ ᱥᱚᱢᱟᱡᱽ ᱩᱛᱱᱟᱹᱣ ᱞᱟᱹᱜᱤᱫ ᱛᱮ ᱟᱹᱰᱤ ᱠᱩᱨᱩᱢᱩᱴᱩ ᱨᱮᱭ ᱪᱷᱩᱴᱟᱹᱣ ᱟᱠᱟᱱᱟ᱾ ᱢᱮᱱᱠᱷᱟᱱ ᱠᱤᱪᱷᱩ ᱫᱤᱱ ᱥᱮᱨᱢᱟ ᱢᱟᱲᱟᱝ ᱠᱷᱚᱱ ᱜᱮ ᱵᱷᱮᱜᱟᱨ ᱵᱷᱮᱜᱟᱨ ᱴᱷᱟᱶ ᱨᱮ ᱥᱠᱩᱞ ᱠᱚᱞᱮᱡᱽ ᱠᱚᱨᱮ ᱦᱚᱸ ᱚᱞᱪᱤᱠᱤ ᱪᱟᱹᱞᱩ ᱦᱚᱪᱚ ᱟᱠᱟᱫᱟ᱾ ᱚᱱᱟ ᱥᱟᱶᱛᱮ ᱧᱮᱞᱚᱜ ᱠᱟᱱᱟ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱦᱚᱸ ᱯᱨᱟᱭᱢᱟᱨᱤ ᱠᱷᱚᱱ ᱮᱛᱚᱦᱚᱵ ᱠᱟᱛᱮ ᱦᱟᱭ ᱥᱠᱩᱞ ᱦᱟᱹᱵᱤᱡ ᱮ ᱪᱟᱹᱞᱩ ᱟᱠᱟᱫᱟ᱾ ᱚᱱᱟ ᱠᱚ ᱠᱟᱛᱷᱟ ᱵᱟᱰᱟᱭ ᱠᱟᱛᱮ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚᱫᱚ ᱟᱹᱰᱤ ᱨᱟᱹᱥᱠᱟᱹ ᱠᱚ ᱟᱴᱠᱟᱨ ᱞᱮᱫ ᱛᱟᱦᱮᱸᱫ᱾ ᱢᱮᱱᱠᱷᱟᱱ ᱧᱮᱞᱚᱜ ᱠᱟᱱᱟ, ᱡᱟᱦᱟᱸ ᱫᱚ ᱥᱠᱩᱞ ᱠᱚᱭ ᱪᱟᱹᱞᱩ ᱟᱠᱟᱫ, ᱚᱱᱟ ᱥᱠᱩᱞ ᱠᱚᱨᱮ ᱯᱟᱹᱴᱷᱩᱣᱟᱹ ᱜᱤᱫᱽᱨᱟᱹ ᱡᱮ ᱚᱠᱚᱭ ᱯᱟᱲᱦᱟᱣ ᱠᱚᱣᱟ, ᱚᱱᱠᱟᱱ ᱢᱟᱪᱮᱫ ᱜᱮ ᱵᱟᱹᱱᱩᱜ ᱟᱠᱟᱫ ᱠᱚᱣᱟ᱾ ᱟᱹᱰᱤ ᱟᱭᱢᱟ ᱫᱤᱱ ᱠᱷᱚᱱ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚᱫᱚ, ᱢᱮᱱᱮᱫ ᱥᱚᱝᱜᱚᱴᱷᱚᱱ ᱨᱮᱱ ᱦᱚᱲ ᱠᱚᱫᱚ ᱥᱚᱨᱠᱟᱨ ᱴᱷᱮᱱ ᱠᱚ ᱫᱟᱹᱵᱤ ᱟᱹᱜᱩᱭᱮᱫ ᱠᱟᱱᱟ, ᱡᱟᱛᱮ ᱟᱹᱰᱤ ᱩᱥᱟᱹᱨᱟ ᱢᱟᱪᱮᱫ ᱮ ᱵᱟᱦᱟᱞ ᱠᱚᱢᱟ᱾ ᱢᱟᱪᱮᱫ ᱵᱟᱝᱠᱷᱟᱱ ᱥᱠᱩᱞ ᱨᱮ ᱚᱞ ᱯᱟᱲᱦᱟᱣ ᱵᱟᱝ ᱦᱩᱭᱩᱜ ᱠᱟᱱᱟ᱾ ᱥᱚᱝᱜᱚᱴᱷᱚᱱ ᱨᱮᱱ ᱟᱹᱜᱩᱣᱟᱹᱱ ᱥᱮ ᱦᱚᱲ ᱠᱚ ᱡᱟᱦᱟᱸ ᱠᱚ ᱫᱟᱹᱵᱤᱭᱮᱫ, ᱚᱱᱟ ᱫᱚ ᱫᱟᱹᱵᱤ ᱜᱮ ᱛᱟᱦᱮᱱ ᱠᱟᱱᱟ, ᱢᱮᱱᱠᱷᱟᱱ ᱚᱱᱟ ᱨᱮᱭᱟᱜ ᱠᱟᱹᱢᱤ ᱦᱚᱨᱟ ᱠᱚᱫᱚ ᱵᱟᱝ ᱞᱟᱦᱟᱜ ᱠᱟᱱᱟ᱾ ᱚᱱᱟ ᱠᱷᱟᱹᱛᱤᱨ ᱛᱮᱜᱮ ᱟᱹᱰᱤ ᱜᱟᱱ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚᱫᱚ ᱰᱨᱚᱯ ᱟᱣᱩᱴ ᱠᱟᱛᱮ ᱮᱴᱟᱜ ᱢᱤᱰᱤᱭᱟᱢ ᱥᱠᱩᱞ ᱨᱮᱠᱚ ᱵᱷᱚᱨᱛᱤᱜ ᱠᱟᱱᱟ᱾ ᱱᱚᱜᱼᱚᱭ ᱱᱚᱝᱠᱟ ᱱᱟᱡᱮᱦᱟᱞ ᱚᱵᱚᱥᱛᱟ ᱦᱚᱸ ᱧᱮᱞ ᱟᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ, ᱛᱤᱦᱤᱧ ᱫᱚ BDO office ᱠᱚ ᱜᱷᱮᱨᱟᱣ ᱠᱮᱫᱟ ᱥᱮ ᱠᱚ ᱰᱮᱯᱩᱴᱮᱥᱚᱱ ᱞᱮᱫᱼᱟ᱾ ᱚᱱᱟ ᱫᱚ ᱢᱩᱨᱥᱤᱫᱟᱵᱟᱫᱽ ᱦᱚᱱᱚᱛ ᱱᱚᱵᱚᱜᱨᱟᱢ BDO office. ᱚᱱᱟ ᱱᱚᱵᱚᱜᱨᱟᱢ BDO office ᱫᱚᱠᱚ ᱜᱷᱮᱨᱟᱣ ᱞᱮᱫ ᱛᱟᱦᱮᱸᱫ ᱯᱟᱠᱷᱤᱨᱟ ᱫᱟᱱᱦᱟ ᱦᱟᱭ ᱥᱠᱩᱞ ᱥᱟᱱᱛᱟᱞᱤ ᱢᱤᱰᱤᱭᱟᱢ ᱨᱮᱱ ᱯᱟᱹᱴᱷᱩᱣᱟᱹ ᱜᱤᱫᱽᱨᱟᱹ ᱠᱚ᱾ ᱟᱞᱮ ᱱᱚᱣᱟ ᱢᱩᱨᱥᱤᱫᱟᱵᱟᱫᱽ ᱨᱮ ᱥᱟᱱᱛᱟᱞᱤ ᱢᱤᱰᱤᱭᱟᱢ ᱛᱮ ᱵᱟᱨᱭᱟ ᱥᱠᱩᱞ ᱪᱟᱞᱟᱜ ᱠᱟᱱᱟ᱾ ᱢᱤᱫᱴᱮᱱ HS school ᱠᱟᱱᱟ, ᱢᱤᱫᱴᱮᱱ ᱫᱚ ᱢᱟᱫᱽᱫᱷᱚᱢᱤᱠ ᱥᱠᱩᱞ ᱠᱟᱱᱟ᱾ ᱱᱚᱣᱟ ᱠᱤᱱ ᱥᱠᱩᱞ ᱨᱮ ᱟᱭᱢᱟ ᱪᱷᱟᱛᱨᱚ ᱪᱷᱟᱛᱨᱤ ᱢᱮᱱᱟᱜ ᱠᱚᱣᱟ᱾ ᱟᱫᱚ ᱱᱩᱠᱩ ᱪᱷᱟᱛᱨᱚ ᱪᱷᱟᱛᱨᱤ ᱵᱟᱦᱨᱮ ᱠᱚᱨᱮᱱ ᱦᱚᱸ ᱢᱮᱱᱟᱜ ᱠᱚᱣᱟ, ᱱᱚᱣᱟ ᱢᱩᱨᱥᱤᱫᱟᱵᱟᱫᱽ ᱪᱷᱟᱲᱟ ᱵᱟᱦᱨᱮ ᱰᱤᱥᱴᱨᱤᱠᱴ ᱨᱮᱱ ᱢᱮᱱᱟᱜ ᱠᱚᱣᱟ, ᱮᱢᱚᱱᱠᱤ ᱵᱟᱦᱨᱮ ᱥᱴᱮᱴ ᱨᱮᱱ ᱦᱚᱸ ᱢᱮᱱᱟᱜ ᱠᱚᱣᱟ᱾ ᱟᱫᱚ ᱱᱩᱠᱩ ᱠᱚ ᱪᱷᱟᱛᱨᱚ ᱪᱷᱟᱛᱨᱤ ᱡᱟᱛᱮ ᱯᱚᱲᱟᱥᱳᱱᱟ ᱨᱮᱱᱟᱜ ᱡᱟᱦᱟᱱᱟᱜ ᱚᱥᱩᱵᱤᱫᱷᱟ ᱵᱟᱝ ᱦᱩᱭᱩᱜ ᱛᱟᱠᱚ ᱥᱮ ᱯᱚᱴᱷᱚᱱ ᱯᱟᱴᱷᱚᱱ ᱥᱮᱪᱮᱫ ᱨᱮᱱᱟᱜ ᱚᱥᱩᱵᱤᱫᱷᱟ ᱵᱟᱝ ᱦᱩᱭᱩᱜ, ᱚᱱᱟ ᱞᱟᱹᱜᱤᱫ ᱛᱮ ᱵᱟᱨᱭᱟ ᱦᱳᱥᱴᱮᱞ ᱨᱮᱱᱟᱜ ᱢᱤᱫᱴᱮᱱ ᱰᱤᱢᱟᱱᱰ ᱛᱟᱦᱮᱸ ᱠᱟᱱᱟ᱾ ᱟᱞᱮ ᱰᱤᱢᱟᱱᱰ ᱞᱮᱫᱟ ᱩᱱ ᱥᱚᱢᱚᱭ, ᱚᱠᱚᱭ ᱥᱚᱝᱥᱞᱤᱥᱴᱚ BCW ᱴᱷᱮᱱ ᱮᱵᱚᱝ DM ᱴᱷᱮᱱ ᱰᱤᱢᱮᱱᱰ ᱛᱟᱦᱮᱸ ᱠᱟᱱᱟ᱾ ᱰᱤᱢᱮᱱᱰ ᱠᱟᱛᱮ ᱵᱟᱨᱭᱟ ᱦᱳᱥᱴᱮᱞ, ᱵᱟᱨᱭᱟ ᱫᱚ ᱪᱷᱚᱴᱤ ᱦᱳᱥᱴᱮᱞ ᱥᱮᱝᱥᱚᱱ ᱠᱟᱱᱟ ᱱᱚᱣᱟ ᱢᱩᱨᱥᱤᱫᱟᱵᱟᱫᱽ᱾ ᱟᱫᱚ ᱥᱮᱝᱥᱚᱱ ᱯᱚᱨ ᱚᱱᱟ ᱠᱟᱹᱢᱤ ᱠᱚ ᱡᱚᱛᱚ ᱟᱨᱟᱢᱵᱷᱚ ᱠᱟᱱᱟ, ᱟᱨᱟᱢᱵᱷᱚ ᱠᱟᱛᱮ ᱜᱚᱴᱟ ᱠᱚᱢᱯᱞᱤᱴ ᱠᱟᱱᱟ ᱚᱲᱟᱜ ᱫᱩᱣᱟᱹᱨ ᱠᱚ᱾ ᱢᱮᱱᱠᱷᱟᱱ ᱚᱱᱟ ᱠᱚ ᱟᱥᱟ ᱠᱟᱛᱮ ᱜᱮ ᱱᱩᱠᱩ ᱵᱤᱵᱷᱤᱱᱱᱚ ᱥᱴᱮᱴ ᱨᱮᱱ ᱮᱵᱚᱝ ᱱᱚᱣᱟ ᱡᱮᱞᱟ ᱨᱮᱱ ᱜᱤᱫᱟᱹᱨ ᱯᱤᱫᱟᱹᱨ ᱠᱚ, ᱚᱵᱷᱤᱵᱷᱟᱵᱚᱠ ᱠᱚ, ᱱᱩᱠᱩ ᱫᱚ ᱟᱥᱟ ᱠᱟᱛᱮ ᱜᱮ ᱜᱤᱫᱽᱨᱟᱹ ᱠᱚ ᱵᱷᱚᱨᱛᱤ ᱟᱠᱟᱫ ᱠᱚᱣᱟ ᱱᱚᱣᱟ ᱠᱚ ᱥᱠᱩᱞ ᱨᱮ᱾ ᱠᱤᱱᱛᱩ ᱱᱚᱣᱟ ᱦᱳᱥᱴᱮᱞ ᱱᱚᱜᱼᱚᱭ ᱪᱟᱹᱞᱩᱜ ᱠᱟᱱᱟ, ᱪᱟᱹᱞᱩᱜ ᱠᱟᱱᱟ, ᱱᱚᱜᱼᱚ ᱱᱚᱝᱠᱟ ᱠᱟᱛᱮ ᱱᱚᱜᱼᱚᱭ 20 ᱥᱟᱞ ᱠᱷᱚᱱ ᱱᱚᱜᱼᱚᱭ ᱵᱟᱨ-ᱯᱮ ᱵᱚᱪᱷᱚᱨ ᱱᱚᱜᱼᱚᱭ ᱯᱟᱨᱚᱢ ᱦᱮᱡ ᱮᱱᱟ, 23 ᱥᱟᱞ ᱦᱟᱹᱵᱤᱡ ᱱᱚᱜᱼᱚᱭ ᱦᱮᱡ ᱠᱟᱱ ᱨᱮᱦᱚᱸ ᱩᱱᱠᱩ ᱟᱨᱟᱢᱵᱚ ᱨᱮᱱᱟᱜ ᱚᱠᱟᱴᱟᱝ ᱜᱮ ᱠᱩᱨᱩᱢᱩᱴᱩ ᱵᱟᱞᱮ ᱧᱮᱞ ᱮᱫᱟ, ᱚᱠᱟᱴᱟᱝ ᱤᱱ ᱠᱷᱚᱱ ᱦᱚᱸ ᱵᱟᱞᱮ ᱧᱮᱞ ᱮᱫᱟ, ᱱᱟ BDO, ᱱᱟ ᱢᱟᱱᱮ BCW ᱵᱟ ᱰᱤᱥᱴᱨᱤᱠᱴ ᱯᱚᱨᱡᱟᱭ ᱠᱷᱚᱱ ᱫᱚ ᱚᱠᱟ ᱪᱟᱹᱞᱩ ᱜᱮ ᱵᱟᱝ ᱦᱩᱭᱩᱜ ᱠᱟᱱᱟ᱾ ᱠᱷᱟᱹᱞᱤ ᱠᱚ ᱢᱮᱛᱟᱞᱮ ᱠᱟᱱᱟ ᱯᱷᱟᱨᱱᱤᱪᱟᱨ ᱦᱩᱭᱩᱜ ᱠᱟᱱᱟ, ᱯᱷᱟᱨᱱᱤᱪᱟᱨ ᱦᱩᱭᱩᱜ ᱠᱟᱱᱟ᱾ ᱚᱱᱟ ᱵᱟᱠᱷᱨᱟ ᱛᱮᱜᱮ ᱛᱮᱦᱮᱧ ᱫᱚ ᱟᱞᱮ ᱢᱤᱫᱴᱮᱱ, ᱪᱮᱫ ᱠᱚ ᱢᱮᱱᱟ, ᱮᱠᱮᱵᱟᱨᱮ ᱢᱚᱨᱤᱭᱟ ᱦᱩᱭᱮ ᱜᱮᱞᱮ ᱞᱟᱜᱟᱣ ᱠᱟᱱᱟ᱾ ᱡᱮ ᱚᱱᱟ ᱠᱟᱨᱚᱱ ᱛᱮᱜᱮ ᱯᱟᱹᱦᱤᱞ ᱯᱚᱫᱚᱠᱷᱮᱯ ᱞᱮᱠᱟᱛᱮ ᱟᱞᱮ ᱫᱚ ᱥᱚᱝᱥᱞᱤᱥᱴᱚ BDO ᱛᱮᱦᱮᱧ ᱫᱚ ᱜᱷᱮᱨᱟᱣ ᱞᱮ ᱦᱮᱡ ᱞᱮᱱᱟ᱾ BDO ᱴᱷᱮᱱ ᱱᱚᱣᱟ ᱡᱟ ᱫᱟᱹᱵᱤ ᱫᱟᱣᱟ ᱠᱟᱱᱟ, ᱱᱤᱭᱟᱹ ᱥᱚᱸᱜᱮ ᱦᱚᱸ ᱠᱤᱪᱷᱩ ᱫᱟᱹᱵᱤ ᱫᱟᱣᱟ ᱢᱮᱥᱟᱞ ᱛᱟᱦᱮᱸ ᱠᱟᱱᱟ ᱡᱮ ᱴᱤᱪᱟᱨ ᱴᱷᱤᱠ ᱢᱚᱛᱚ ᱱᱤᱭᱳᱜᱽ ᱵᱟᱹᱱᱩᱜ ᱠᱟᱜ ᱠᱚᱣᱟ ᱚᱸᱰᱮ, ᱟᱨ ᱚᱱᱱᱟᱱᱱᱚ ᱡᱮᱜᱩᱞᱳ ᱱᱚᱱ ᱴᱤᱪᱤᱝ ᱥᱴᱟᱯ ᱠᱚ ᱛᱟᱦᱮᱱᱟ, ᱱᱩᱠᱩ ᱥᱴᱟᱯ ᱠᱚ ᱱᱤᱭᱳᱜᱽ ᱵᱟᱹᱱᱩᱜ ᱠᱚᱣᱟ᱾ ᱡᱮᱦᱮᱛᱩ ᱢᱤᱫᱴᱮᱱ ᱥᱠᱩᱞ ᱪᱟᱞᱟᱣ ᱠᱚᱨᱛᱮ ᱜᱮᱞᱮ ᱡᱮ ᱯᱚᱨᱤᱠᱟᱴᱷᱟᱢᱳ ᱫᱚᱨᱠᱟᱨ, ᱯᱚᱨᱤᱠᱟᱴᱷᱟᱢᱳ ᱟᱭᱢᱟ ᱜᱮ ᱱᱚᱣᱟ ᱫᱚ ᱵᱷᱟᱸᱜᱚᱲ ᱢᱟᱪᱷᱟ ᱜᱮᱭᱟ᱾ ᱚᱱᱟ ᱠᱚ ᱡᱟᱛᱮ ᱴᱳᱴᱟᱞᱴᱟ ᱦᱩᱭᱩᱜ, ᱚᱱᱟ ᱵᱟᱠᱷᱨᱟ ᱛᱮᱜᱮ ᱛᱮᱦᱮᱧ BDO ᱴᱷᱮᱱ ᱞᱮ ᱦᱮᱡ ᱞᱮᱱᱟ᱾ ᱡᱮᱦᱮᱛᱩ ᱱᱩᱭ ᱢᱤᱫᱴᱮᱱ ᱥᱚᱢᱚᱥᱴᱤ ᱩᱱᱱᱚᱭᱚᱱ ᱟᱫᱷᱤᱠᱟᱨᱤᱠ ᱠᱟᱱᱟᱭ ᱱᱚᱣᱟ ᱵᱞᱚᱠ ᱨᱮᱱ, ᱩᱱᱤᱭᱟᱜ ᱦᱚᱸ ᱱᱚᱣᱟ ᱵᱟᱠᱷᱨᱟᱛᱮ ᱟᱭᱟᱜ ᱠᱤᱪᱷᱩ ᱫᱟᱭ ᱫᱟᱭᱤᱛᱛᱚ ᱫᱚ ᱵᱟᱭ ᱡᱷᱟᱲᱟ ᱯᱷᱮᱞᱟ ᱫᱟᱲᱮᱭᱟᱜᱼᱟ, ᱚᱱᱟ ᱛᱮᱜᱮ ᱛᱮᱦᱮᱧ ᱫᱚᱞᱮ ᱦᱮᱡ ᱞᱮᱱᱟ᱾ ᱢᱮᱱᱠᱷᱟᱱ ᱱᱚᱜᱼᱚᱭ ᱟᱞᱮ ᱛᱮᱦᱮᱧ ᱫᱚ ᱢᱚᱴᱟᱢᱩᱴᱤ 11:30ᱴᱟ, 12ᱴᱟ ᱠᱷᱚᱱ ᱱᱚᱜᱼᱚᱭ ᱜᱷᱮᱨᱟᱣ ᱠᱟᱛᱮ ᱠᱤᱪᱷᱩ ᱠᱷᱚᱱ ᱞᱟᱦᱟ ᱠᱚᱭᱮᱠᱴᱤ ᱦᱚᱲ ᱟᱞᱮ ᱨᱮᱱ ᱠᱚ ᱪᱟᱞᱟᱣ ᱞᱮᱱᱟ ᱚᱸᱰᱮ᱾ ᱪᱟᱞᱟᱣ ᱠᱟᱛᱮ ᱩᱱᱤ ᱠᱚᱭ ᱠᱟᱛᱷᱟ ᱵᱟᱛᱨᱟᱭ ᱮᱢ ᱠᱟᱜ ᱠᱚᱣᱟ, ᱢᱮᱱᱠᱷᱟᱱ ᱟᱞᱮ ᱞᱮ ᱵᱟᱨ ᱵᱟᱨ ᱫᱟᱹᱵᱤ ᱫᱟᱣᱟ ᱛᱟᱦᱮᱸ ᱠᱟᱱᱟ ᱡᱮ ᱢᱤᱫᱴᱮᱱ ᱞᱤᱠᱷᱤᱛᱚ ᱟᱠᱟᱨ ᱨᱮ ᱠᱚᱨᱟᱣ ᱢᱮ, ᱠᱤᱱᱛᱩ ᱡᱮᱦᱮᱛᱩ ᱩᱱᱤ ᱢᱤᱫᱴᱮᱱ ᱢᱮᱱᱫᱟ ᱯᱨᱚᱥᱟᱥᱚᱱᱤᱠ ᱵᱟᱫᱽᱫᱷᱚᱵᱟᱫᱷᱚᱠᱚᱛᱟ ᱢᱮᱱᱟᱜ ᱠᱟᱫᱟ, ᱡᱟᱨ ᱡᱚᱱᱱᱚ ᱞᱤᱠᱷᱤᱛᱚ ᱟᱠᱟᱨ ᱫᱚ ᱵᱟᱭ ᱮᱢ ᱠᱟᱱᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱯᱚᱥᱪᱤᱢ ᱵᱟᱝᱞᱟ ᱥᱚᱨᱠᱟᱨ ᱦᱳᱥᱴᱮᱞ ᱮ ᱪᱟᱹᱞᱩ ᱦᱚᱪᱚ ᱟᱠᱟᱫᱟ, ᱥᱠᱩᱞ ᱮ ᱪᱟᱹᱞᱩ ᱦᱚᱪᱚ ᱟᱠᱟᱫᱟ, ᱢᱮᱱᱠᱷᱟᱱ ᱚᱱᱟ ᱠᱚᱨᱮᱱᱟᱜ ᱯᱚᱨᱤᱠᱟᱴᱷᱟᱢᱳ ᱴᱷᱤᱠ ᱵᱟᱹᱱᱩᱜ ᱠᱷᱟᱹᱛᱤᱨ ᱛᱮ ᱥᱠᱩᱞ ᱨᱮᱱ ᱯᱟᱹᱴᱷᱩᱣᱟᱹ ᱜᱤᱫᱽᱨᱟᱹ ᱠᱚᱫᱚ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ᱾ ᱥᱚᱨᱠᱟᱨ ᱡᱟᱛᱮ ᱟᱹᱰᱤ ᱩᱥᱟᱹᱨᱟ ᱚᱱᱟ ᱠᱚ ᱦᱳᱥᱴᱮᱞ ᱥᱮ ᱥᱠᱩᱞ ᱨᱮᱭᱟᱜ ᱛᱚᱫᱟᱨᱚᱛ ᱮ ᱠᱚᱨᱟᱣ ᱢᱟ, ᱟᱨ ᱡᱟᱦᱟᱸ ᱠᱚ ᱟᱱᱟᱴ ᱥᱠᱩᱞ ᱥᱮ ᱦᱳᱥᱴᱮᱞ ᱨᱮ ᱧᱮᱞᱚᱜ ᱠᱟᱱᱟ, ᱚᱱᱟ ᱠᱚ ᱠᱟᱹᱢᱤ ᱦᱚᱨᱟ ᱟᱹᱰᱤ ᱩᱥᱟᱹᱨᱟᱭ ᱥᱟᱵ ᱢᱟ, ᱟᱨ ᱵᱟᱝᱠᱷᱟᱱ ᱥᱟᱱᱛᱟᱲ ᱥᱚᱝᱜᱚᱴᱷᱚᱱ ᱨᱮᱱ ᱟᱹᱜᱩᱣᱟᱹᱱ ᱠᱚᱫᱚ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱮᱦᱚᱵᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾